ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ ᱞᱟᱹᱭᱫᱟᱭ, ᱵᱤᱫᱩ ᱪᱟᱸᱫᱟᱱ ᱫᱚᱧ ᱪᱚᱨᱚᱡ ᱪᱚᱨᱚᱡ ᱤᱧ ᱜᱤᱨᱭᱟ ᱟᱠᱤᱱ᱾ ᱱᱚᱝᱠᱟᱱ ᱠᱟᱛᱷᱟᱭ ᱞᱟᱹᱭ ᱠᱮᱫᱟ ᱡᱮ ᱜᱩᱨᱩ ᱜᱚᱢᱠᱮ ᱫᱚᱭ ᱠᱩᱢᱵᱽᱲᱩ ᱜᱮᱭᱟ, ᱠᱩᱢᱵᱽᱲᱩ ᱠᱟᱛᱮ ᱯᱟᱹᱨᱥᱤ ᱚᱞᱪᱤᱠᱤᱭ ᱵᱮᱱᱟᱣ ᱟᱠᱟᱫᱟ᱾ ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱢᱤᱫ ᱜᱚᱢᱠᱮ ᱵᱚᱱ ᱧᱟᱢ ᱟᱠᱟᱫᱮᱭᱟ, ᱥᱩᱱᱤᱞ ᱢᱟᱱᱰᱤ ᱜᱚᱢᱠᱮ᱾ ᱱᱩᱭ ᱥᱟᱞᱟᱜ ᱜᱮᱵᱚᱱ ᱨᱚᱯᱚᱲᱟ᱾ ᱟᱪᱪᱷᱟ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱡᱚᱦᱟᱨ, ᱡᱚᱦᱟᱨ᱾ ᱟᱪᱪᱷᱟ ᱢᱟᱱᱰᱤ ᱜᱚᱢᱠᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱟᱶᱛᱟ ᱛᱟᱞᱟᱨᱮ ᱢᱟᱨᱥᱟᱞ ᱵᱟᱹᱛᱤ ᱡᱮᱨᱮᱫ ᱟᱫ ᱵᱚᱱᱟ, ᱮᱱᱛᱮ ᱨᱮᱦᱚᱸ ᱠᱳᱞᱠᱟᱛᱟ ᱵᱟᱡᱟᱨ ᱨᱮᱱ ᱟᱵᱚ ᱥᱟᱱᱛᱟᱲ ᱵᱤᱨᱟᱹᱫᱟᱹᱞᱤ ᱜᱮ ᱵᱟᱝ ᱫᱚ ᱧᱩᱛᱟᱹᱛ ᱠᱟᱲᱟᱝ ᱠᱷᱟᱹᱛᱤᱨ, ᱵᱟᱝ ᱫᱚ ᱢᱮᱫ ᱢᱟᱨᱥᱟᱞ ᱵᱟᱝ ᱠᱷᱟᱹᱛᱤᱨ ᱠᱚ ᱞᱮᱵᱮᱫ ᱞᱚᱴᱚᱢ ᱠᱮᱫᱮᱭᱟ᱾ ᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱥᱩᱛᱨᱮᱛ ᱢᱟᱱᱚᱛᱟᱱ ᱰᱚᱠᱴᱚᱨᱮᱴ ᱥᱩᱵᱳᱫᱷ ᱦᱟᱸᱥᱫᱟ ᱡᱟᱦᱟᱸᱭ ᱵᱤᱪᱟᱹᱨ ᱠᱮᱫᱟ ᱠᱳᱞᱠᱟᱛᱟ ᱡᱤᱵᱚᱱᱟᱱᱚᱱᱫᱚᱱ ᱦᱚᱞ ᱨᱮ, ᱱᱚᱣᱟ ᱵᱤᱪᱟᱹᱨ ᱛᱤᱱᱟᱹᱜ ᱡᱚᱛᱷᱟᱛ ᱢᱮᱱᱛᱮ ᱢᱚᱱᱮᱭᱮᱫᱟ? ᱡᱚᱦᱟᱨ ᱜᱮ᱾ ᱤᱧ ᱱᱚᱣᱟ ᱤᱫᱤ ᱠᱟᱛᱮ ᱠᱷᱟᱴᱚ ᱢᱟᱪᱷᱟᱛᱮ ᱢᱤᱫ ᱵᱟᱨ ᱤᱧ ᱞᱟᱹᱭ ᱥᱚᱫᱚᱨ ᱮᱫᱟ᱾ ᱡᱮᱢᱚᱱ ᱱᱚᱜᱼᱚᱭ ᱡᱟᱦᱟᱸ ᱠᱟᱹᱴᱤᱡ ᱱᱚᱣᱟ ᱡᱟᱦᱟᱸ ᱵᱤᱪᱟᱹᱨ ᱨᱮᱱᱟᱜ ᱠᱟᱛᱷᱟ, ᱱᱚᱣᱟ ᱠᱟᱹᱴᱤᱡ ᱛᱟᱭᱚᱢ ᱥᱮᱫ ᱵᱟᱝ ᱞᱟᱹᱭ ᱞᱮᱠᱷᱟᱱ ᱵᱤᱪᱟᱹᱨ ᱨᱮᱱᱟᱜ ᱠᱟᱛᱷᱟ ᱫᱚ ᱵᱟᱝ ᱢᱩᱪᱟᱹᱫᱚᱜᱼᱟ᱾ ᱴᱷᱤᱠ᱾ ᱠᱟᱛᱷᱟ ᱫᱚ ᱦᱩᱭᱩᱜ ᱠᱟᱱᱟ ᱱᱚᱣᱟ, 1949 ᱥᱟᱞ ᱠᱷᱚᱱ ᱱᱚᱰᱮ ᱧᱮᱞᱚᱜᱚᱜ ᱠᱟᱱᱟ ᱵᱟᱝᱢᱟ ᱠᱳᱞᱠᱟᱛᱟ ᱠᱷᱮᱨᱣᱟᱞ ᱢᱟᱜ ᱢᱚᱬᱮ ᱵᱚᱸᱜᱟ ᱵᱩᱨᱩ ᱠᱚ ᱠᱚᱨᱟᱣ ᱟᱹᱜᱩᱭᱮᱫᱟ᱾ ᱟᱪᱪᱷᱟ᱾ ᱟᱫᱚ ᱱᱚᱜᱼᱚᱭ ᱡᱮ ᱠᱳᱞᱠᱟᱛᱟ ᱠᱷᱮᱨᱣᱟᱞ ᱢᱟᱜ ᱢᱚᱬᱮ ᱵᱚᱸᱜᱟ ᱵᱩᱨᱩ ᱦᱩᱭ ᱥᱟᱹᱛ ᱦᱤᱡᱩᱜ ᱠᱟᱱᱟ, ᱱᱚᱰᱮ ᱡᱟᱦᱟᱸ ᱞᱮᱠᱟ ᱯᱳᱭᱞᱳ ᱨᱮᱜᱮ ᱧᱮᱞ ᱮᱱᱟ ᱡᱮ ᱟᱵᱚᱣᱟᱜ ᱥᱟᱹᱲᱤᱢ ᱫᱟᱵ ᱠᱚ ᱢᱮᱱᱟᱜᱼᱟ ᱟᱨ ᱩᱢ ᱢᱮᱱᱟᱜᱼᱟ, ᱱᱚᱝᱠᱟᱱᱟᱜ ᱱᱮᱭ ᱱᱮᱢᱟᱪᱟᱨ ᱠᱚ ᱢᱮᱱᱟᱜᱼᱟ᱾ ᱟᱫᱚ ᱱᱚᱰᱮ ᱫᱚ ᱧᱮᱞ ᱮᱱᱟ ᱠᱳᱞᱠᱟᱛᱟ ᱠᱷᱮᱨᱣᱟᱞ ᱢᱟᱜ ᱢᱚᱬᱮ ᱨᱮᱫᱚ ᱡᱮ ᱱᱩᱠᱩ ᱢᱟ ᱡᱩᱛᱟᱹ ᱦᱚᱨᱚᱜ ᱠᱟᱛᱮ ᱡᱟᱦᱮᱨ ᱠᱚ ᱪᱟᱞᱟᱜ ᱠᱟᱱᱟ ᱟᱨ ᱥᱟᱹᱲᱤᱢ ᱦᱚᱸ ᱡᱩᱛᱟᱹ ᱠᱚ ᱦᱚᱨᱚᱜ ᱠᱟᱛᱮ ᱜᱮᱠᱚ ᱫᱟᱵ ᱮᱫᱟ᱾ ᱱᱚᱣᱟ ᱢᱤᱫᱴᱟᱝ ᱢᱤᱫ ᱨᱚᱠᱚᱢᱟᱜ ᱪᱟᱞᱟᱣ ᱮᱱᱟ᱾ ᱟᱨ ᱱᱚᱜᱼᱚᱭ ᱡᱮ ᱱᱩᱠᱩ ᱢᱟᱜ ᱢᱚᱬᱮ ᱞᱮᱥᱟᱲᱦᱮᱫ ᱛᱮ ᱱᱚᱰᱮ ᱡᱟᱦᱟᱸ ᱧᱮᱞ ᱮᱱᱟ ᱡᱮ ᱱᱩᱠᱩ ᱢᱟ ᱚᱱᱟ ᱢᱟᱜ ᱢᱚᱬᱮ ᱨᱮ ᱮᱱᱮᱡ ᱥᱮᱨᱮᱧ ᱞᱟᱹᱜᱤᱫ ᱛᱮ ᱱᱩᱠᱩ ᱠᱚ ᱨᱤᱦᱟᱨᱥᱟᱞᱮᱫ ᱛᱟᱦᱮᱸᱫ᱾ ᱟᱫᱚ ᱱᱚᱜᱼᱚᱭ ᱱᱚᱝᱠᱟ ᱠᱚ ᱨᱤᱦᱟᱨᱥᱟᱞ ᱠᱮᱫᱟ ᱡᱮ ᱢᱤᱫᱴᱟᱝ ᱱᱚᱣᱟ ᱨᱤᱦᱟᱨᱥᱟᱞ ᱛᱟᱭᱚᱢ, ᱢᱟᱜ ᱢᱚᱬᱮ ᱛᱟᱭᱚᱢ ᱧᱮᱞ ᱮᱱᱟ ᱡᱮ ᱢᱤᱫᱴᱟᱝ ᱯᱩᱱᱭᱟ ᱠᱩᱲᱤ ᱦᱚᱯᱚᱱ, ᱚᱱᱟ ᱱᱤᱛᱚᱜ ᱟᱜ ᱫᱤᱱ ᱨᱮ ᱡᱟᱦᱟᱸ ᱪᱷᱟᱹᱯᱨᱤ ᱮᱱᱮᱡ ᱠᱟᱱᱟ, ᱟᱫᱚ ᱦᱚᱸᱜᱼᱚᱭ ᱢᱤᱫᱴᱟᱝ ᱜᱩᱨᱩ ᱜᱚᱢᱠᱮᱭᱟᱜ ᱪᱤᱛᱟᱹᱨ ᱪᱮᱛᱟᱱ ᱨᱮ ᱪᱷᱟᱹᱯᱨᱤ ᱠᱚ ᱮᱱᱮᱡ ᱠᱮᱫᱟ᱾ ᱟᱫᱚ ᱱᱚᱜᱼᱚᱭ ᱱᱩᱠᱩ ᱫᱚ ᱪᱷᱟᱹᱯᱨᱤ ᱠᱚ ᱮᱱᱮᱡ ᱠᱮᱫᱟ, ᱟᱫᱚ ᱱᱩᱠᱩ ᱫᱚ ᱵᱟᱝ ᱫᱚ ᱧᱩ ᱵᱩᱞ ᱠᱟᱛᱮ, ᱵᱟᱝ ᱫᱚ ᱪᱮᱫ ᱠᱟᱛᱮ ᱠᱚ ᱮᱱᱮᱡ ᱪᱮᱫ, ᱚᱱᱟ ᱫᱚ ᱟᱠᱚ ᱠᱚ ᱵᱟᱰᱟᱭᱟ᱾ ᱟᱫᱚ ᱱᱚᱜᱼᱚᱭ ᱱᱚᱣᱟ ᱮᱱᱮᱡ ᱨᱮ ᱡᱟᱦᱟᱸ ᱞᱮᱠᱟ ᱠᱚ ᱮᱱᱮᱡ ᱠᱮᱫᱟ, ᱱᱚᱣᱟ ᱮᱱᱮᱡ ᱠᱟᱛᱮ, ᱧᱮᱞ ᱠᱟᱛᱮ ᱫᱤᱥᱚᱢ ᱦᱚᱲ ᱠᱚ ᱯᱨᱚᱛᱤᱵᱟᱫ ᱠᱮᱫᱟ᱾ ᱟᱫᱚ ᱚᱱᱟ ᱞᱮᱠᱟᱛᱮ ᱱᱩᱠᱩ ᱥᱮᱞᱮᱱᱰᱟᱨ ᱱᱟᱠᱚ ᱡᱮ ᱟᱞᱮ ᱫᱚ ᱱᱚᱣᱟ ᱮᱱᱮᱡ ᱠᱟᱛᱮ ᱞᱮ ᱪᱤᱠᱟᱹᱭ, ᱠᱷᱚᱢᱟ ᱠᱚ ᱠᱷᱚᱡ ᱠᱟᱱᱟ᱾ ᱟᱪᱪᱷᱟ᱾ ᱛᱚ ᱱᱚᱣᱟ ᱠᱷᱚᱢᱟ ᱠᱤ ᱱᱩᱱᱟᱹᱜ ᱟᱞᱜᱟᱛᱮ ᱦᱩᱭᱩᱜᱼᱟ? ᱪᱮᱫᱟᱜ ᱥᱮ ᱱᱚᱣᱟ ᱯᱷᱳᱴᱳ ᱫᱚ ᱟᱡᱛᱮ ᱚᱸᱰᱮ ᱫᱚ ᱵᱟᱝ ᱪᱟᱞᱟᱣ ᱟᱠᱟᱱᱟ, ᱱᱚᱣᱟ ᱪᱤᱛᱟᱹᱨ ᱫᱚ᱾ ᱱᱚᱣᱟ ᱩᱱᱠᱩ ᱡᱟᱦᱟᱸᱭ ᱠᱚ ᱮᱱᱮᱡ ᱟᱠᱟᱫᱟ, ᱱᱚᱣᱟ ᱫᱚ ᱪᱚᱠᱨᱟᱱᱛᱚ ᱠᱟᱱᱟ ᱢᱚᱱᱮ ᱦᱩᱭᱩᱜ ᱠᱟᱱᱟ᱾ ᱪᱮᱫᱟᱜ ᱥᱮ ᱥᱩᱵᱳᱫᱷ ᱦᱟᱸᱥᱫᱟ ᱦᱚᱸ ᱡᱟᱦᱟᱸᱭ ᱪᱟᱹᱭ ᱪᱟᱢᱯᱟ ᱚᱯᱷᱤᱥᱤᱭᱟᱞ ᱨᱮ ᱨᱚᱲ ᱟᱠᱟᱫᱟ ᱟᱨ ᱫᱟ ᱱᱤᱭᱩᱡᱽ ᱨᱮ ᱨᱚᱲ ᱟᱠᱟᱫᱟ, ᱟᱫᱚ ᱚᱱᱟ ᱞᱮᱠᱟᱛᱮ ᱵᱟᱰᱟᱭᱚᱜ ᱠᱟᱱᱟ ᱡᱮ ᱵᱟᱝᱢᱟ ᱱᱩᱠᱩ ᱫᱚ ᱥᱟᱹᱨᱤ ᱫᱷᱚᱨᱚᱢ ᱦᱚᱲ ᱠᱟᱱᱟ ᱠᱚ᱾ ᱚᱱᱮ ᱱᱩᱱᱟᱹᱜ ᱫᱤᱱ ᱠᱚ ᱵᱚᱸᱜᱟ ᱵᱩᱨᱩ ᱟᱹᱜᱩ ᱟᱠᱟᱫᱟ, ᱛᱮᱦᱮᱧ ᱫᱷᱟᱹᱨᱤᱡ ᱛᱮ ᱢᱟᱱᱮ 75 ᱵᱚৎᱥᱚᱨ ᱠᱚ ᱵᱚᱸᱜᱟ ᱵᱩᱨᱩᱜ ᱠᱟᱱᱟ᱾ ᱟᱫᱚ ᱵᱚᱸᱜᱟ ᱵᱩᱨᱩᱜ ᱠᱟᱱᱟ ᱠᱚ ᱢᱟᱜ ᱢᱚᱬᱮ ᱧᱩᱛᱩᱢ ᱛᱮ᱾ ᱟᱫᱚ ᱱᱩᱠᱩ ᱦᱚᱲ ᱱᱤᱛᱚᱜ ᱱᱩᱱᱟᱹᱜ ᱠᱚ ᱰᱮᱵᱷᱞᱚᱯ ᱮᱱᱟ, ᱢᱟᱱᱮ ᱱᱩᱱᱟᱹᱜ ᱠᱚ ᱞᱟᱦᱟᱱᱛᱤ ᱠᱟᱱᱟ ᱵᱚᱸᱜᱟ ᱵᱩᱨᱩ ᱤᱫᱤ ᱠᱟᱛᱮ᱾ ᱟᱫᱚ ᱦᱚᱸᱜᱼᱚ ᱱᱤᱝᱠᱟᱹᱱ ᱪᱷᱟᱹᱯᱨᱤ ᱮᱱᱮᱡ ᱴᱨᱮᱱᱤᱝ ᱠᱟᱛᱮ ᱠᱚ ᱫᱤᱥᱚᱢ ᱦᱚᱲ ᱛᱟᱞᱟ ᱨᱮᱠᱚ ᱥᱚᱫᱚᱨ ᱠᱮᱫᱟ᱾ ᱟᱨ ᱱᱚᱣᱟ ᱨᱮᱱᱟᱜ ᱜᱮ ᱵᱤᱪᱟᱹᱨ ᱦᱩᱭᱱᱟ᱾ ᱟᱫᱚ ᱵᱤᱪᱟᱹᱨ ᱫᱚ ᱚᱠᱟ ᱞᱮᱠᱟ ᱦᱩᱭᱱᱟ, ᱟᱹᱰᱤ ᱠᱷᱟᱴᱚ ᱢᱟᱪᱷᱟ ᱛᱤᱧ ᱞᱟᱹᱭᱫᱟ᱾ ᱱᱚᱝᱠᱟ ᱵᱤᱪᱟᱹᱨ ᱦᱩᱭᱱᱟ ᱡᱮ ᱩᱱᱠᱩ ᱫᱚ ᱚᱸᱰᱮ ᱞᱟᱹᱭ ᱫᱟᱠᱚ ᱟᱞᱮ 20ᱴᱤ ᱜᱟᱱ ᱥᱚᱝᱜᱚᱴᱷᱚᱱ ᱠᱚ ᱪᱤᱴᱷᱤᱭᱟᱫ ᱠᱚ ᱛᱟᱦᱮᱸᱫ, ᱟᱨ ᱩᱱᱠᱩ 20ᱴᱤ ᱜᱟᱱ ᱥᱚᱝᱜᱚᱴᱷᱚᱱ ᱨᱮᱱ ᱦᱚᱲ ᱪᱟᱞᱟᱣ ᱠᱟᱛᱮ ᱠᱚ ᱜᱟᱞᱢᱟᱨᱟᱣ ᱠᱮᱫᱟ, ᱵᱟᱝᱢᱟ ᱟᱞᱮ ᱫᱚ ᱱᱚᱣᱟ ᱫᱚ ᱵᱷᱩᱞ ᱛᱮ ᱫᱤᱥᱟᱹ ᱠᱟᱫᱟ, ᱱᱚᱣᱟ ᱜᱩᱨᱩ ᱜᱚᱢᱠᱮᱭᱟᱜ ᱪᱤᱛᱟᱹᱨ ᱫᱚ ᱱᱚᱰᱮ ᱞᱟᱛᱟᱨ ᱨᱮ ᱛᱟᱦᱮᱸ ᱞᱮᱱᱟ ᱢᱮᱱᱛᱮ᱾ ᱛᱟᱦᱞᱮ ᱱᱚᱜᱼᱚᱭ ᱡᱮ ᱱᱩᱠᱩ ᱴᱷᱮᱡ ᱠᱚ ᱞᱟᱹᱭ ᱠᱮᱫᱟ ᱟᱨ ᱚᱱᱟ ᱛᱮᱜᱮ ᱠᱚ ᱠᱷᱚᱢᱟ ᱠᱟᱫ ᱠᱚᱣᱟ, ᱢᱟᱱᱮ ᱢᱤᱫ ᱯᱚᱭᱥᱟ ᱦᱚᱸ ᱩᱱᱠᱩᱣᱟᱜ ᱯᱟᱱᱤᱥᱢᱮᱱᱴ ᱫᱚ ᱵᱟᱝ ᱦᱩᱭ ᱞᱮᱱᱟ᱾ ᱴᱷᱤᱠ᱾ ᱟᱨ ᱚᱱᱟ ᱞᱮᱠᱟᱛᱮ ᱱᱩᱠᱩ ᱴᱷᱮᱡ ᱫᱚ ᱠᱳᱱᱳ ᱠᱟᱹᱭ ᱥᱮ ᱡᱟᱦᱟᱱᱟᱜ ᱤᱭᱟᱹ ᱫᱚ ᱵᱟᱝ ᱠᱚ ᱥᱟᱞᱟ ᱜᱚᱴᱟ ᱫᱟᱲᱮᱭᱟᱫᱟ᱾ ᱟᱨ ᱱᱚᱰᱮ ᱢᱟᱹᱡᱷᱤ ᱯᱟᱨᱜᱟᱱᱟ ᱟᱛᱮᱫ ᱦᱚᱸ ᱵᱟᱝ ᱵᱤᱪᱟᱹᱨ ᱦᱩᱭ ᱞᱮᱱᱟ, ᱥᱩᱫᱷᱩ ᱥᱚᱝᱜᱚᱴᱷᱚᱱ ᱛᱟᱞᱟ ᱛᱮᱜᱮ ᱵᱤᱪᱟᱹᱨ ᱦᱩᱭ ᱞᱮᱱᱟ᱾ ᱱᱚᱜᱼᱚᱭ ᱱᱚᱝᱠᱟᱱᱟᱜ ᱵᱤᱪᱟᱹᱨ ᱫᱚ, ᱢᱟᱱᱮ ᱥᱚᱢᱟᱡᱽ ᱨᱮᱱᱟᱜ ᱵᱤᱪᱟᱹᱨ ᱫᱚ ᱢᱟᱹᱡᱷᱤ ᱯᱟᱨᱜᱟᱱᱟ ᱵᱟᱭ ᱛᱟᱦᱮᱱ ᱠᱷᱟᱱ ᱪᱤᱠᱟᱹᱛᱮ ᱥᱚᱢᱟᱡᱽ ᱨᱮᱱᱟᱜ ᱵᱤᱪᱟᱹᱨ ᱫᱚ? ᱥᱩᱫᱷᱩ ᱥᱚᱝᱜᱚᱴᱷᱚᱱ ᱛᱟᱞᱟ ᱛᱮᱜᱮ ᱵᱤᱪᱟᱹᱨ ᱦᱩᱭᱩᱜᱼᱟ᱾ ᱴᱷᱤᱠ᱾ ᱱᱚᱣᱟ ᱫᱚ ᱥᱚᱢᱟᱡᱽ ᱨᱮᱱᱟᱜ ᱵᱤᱪᱟᱹᱨ ᱠᱟᱱᱟ ᱢᱮᱱᱛᱮ ᱫᱚ ᱤᱧ ᱫᱚ ᱵᱟᱹᱧ ᱢᱚᱱᱮᱭᱮᱫᱟ᱾ ᱟᱨ ᱵᱤᱪᱟᱹᱨ ᱫᱚ ᱚᱱᱟ ᱦᱚᱛᱮᱡ ᱛᱮ ᱱᱚᱝᱠᱟ ᱠᱚ ᱵᱤᱪᱟᱹᱨ ᱠᱮᱫᱟ ᱡᱮ ᱱᱩᱠᱩ ᱫᱚ ᱴᱟᱠᱟ ᱯᱚᱭᱥᱟ, ᱫᱷᱚᱱ ᱫᱩᱞᱟᱹᱛ ᱛᱮ, ᱚᱞ ᱯᱟᱲᱦᱟᱣ ᱛᱮ ᱟᱹᱰᱤ ᱦᱟᱭ ᱥᱴᱮᱴᱟᱥ ᱨᱮᱱ ᱦᱚᱲ ᱠᱟᱱᱟ ᱠᱚ᱾ ᱛᱟᱦᱞᱮ ᱱᱚᱜᱼᱚ ᱱᱩᱱ ᱢᱟᱨᱟᱝ ᱠᱟᱹᱭ, ᱱᱩᱠᱩ ᱥᱩᱫᱷᱩ ᱟᱞᱮ ᱞᱮ ᱠᱟᱹᱭ ᱟᱠᱟᱫᱟ, ᱠᱟᱹᱭ ᱨᱮᱱᱟᱜ ᱠᱷᱚᱢᱟ ᱠᱚᱭ ᱠᱟᱛᱮ ᱜᱮᱠᱚ ᱱᱚᱣᱟ ᱥᱚᱢᱚᱥᱥᱟ ᱠᱚ ᱥᱚᱢᱟᱫᱷᱟᱱ ᱠᱟᱫᱟ, ᱢᱟᱱᱮ ᱵᱤᱪᱟᱹᱨ ᱠᱚ ᱪᱟᱵᱟ ᱠᱮᱫᱟ᱾ ᱴᱷᱤᱠ᱾ ᱱᱚᱣᱟ ᱵᱤᱪᱟᱹᱨ ᱫᱚ ᱱᱚᱝᱠᱟ ᱛᱟᱞᱟ ᱛᱮᱫᱚ ᱫᱤᱥᱚᱢ ᱦᱚᱲ ᱫᱚ ᱵᱟᱠᱚ ᱢᱟᱱᱟᱣᱟ, ᱥᱮ ᱤᱧ ᱦᱚᱸ ᱵᱟᱹᱧ ᱢᱟᱱᱟᱣᱟ ᱱᱚᱣᱟ ᱵᱤᱪᱟᱹᱨ ᱫᱚ᱾ ᱟᱪᱪᱷᱟ ᱜᱚᱝᱠᱮ, ᱱᱚᱰᱮ ᱡᱟᱦᱟᱸ ᱧᱮᱞᱚᱜ ᱠᱟᱱᱟ, ᱱᱩᱠᱩ ᱡᱟᱦᱟᱸ ᱪᱷᱟᱹᱯᱨᱤ ᱠᱚ ᱮᱱᱮᱡ ᱠᱮᱫᱟ ᱜᱩᱨᱩ ᱜᱚᱝᱠᱮᱭᱟᱜ ᱯᱷᱳᱴᱳ ᱪᱮᱛᱟᱱ ᱨᱮ, ᱟᱨ ᱱᱚᱰᱮ ᱵᱟᱝᱢᱟ 1949 ᱥᱟᱞ ᱠᱷᱚᱱ ᱡᱟᱦᱟᱸ ᱱᱚᱣᱟ ᱥᱟᱹᱨᱤ ᱫᱷᱚᱨᱚᱢ ᱠᱳᱞᱠᱟᱛᱟ ᱠᱷᱮᱨᱣᱟᱞ ᱢᱟᱜ ᱢᱚᱬᱮ ᱠᱷᱚᱡ ᱠᱚ ᱠᱚᱨᱟᱣ ᱟᱹᱜᱩᱭᱮᱫ ᱛᱟᱵᱚᱱᱟ᱾ ᱟᱫᱚ ᱱᱚᱰᱮ ᱟᱭᱟᱜ ᱠᱟᱛᱷᱟ ᱞᱮᱠᱟ ᱛᱮᱜᱮ ᱱᱚᱰᱮ ᱡᱟᱦᱟᱸ ᱵᱩᱡᱷᱟᱹᱣ ᱮᱱᱟ ᱡᱮ ᱱᱚᱣᱟ ᱦᱚᱲ, ᱥᱟᱱᱛᱟᱞ, ᱢᱟᱦᱞᱮ, ᱢᱩᱸᱰᱟᱹ ᱥᱟᱱᱟᱢ ᱜᱮ ᱱᱚᱝᱠᱟ ᱠᱚ ᱮᱱᱮᱡ ᱥᱮᱨᱮᱧᱟ, ᱢᱟᱱᱮ ᱟᱹᱰᱤ ᱨᱟᱹᱥᱠᱟᱹ ᱨᱚᱢᱚᱡᱽ᱾ ᱟᱨ ᱱᱤᱛᱚᱜ ᱡᱟᱦᱟᱸ ᱞᱮᱠᱟ ᱠᱚ ᱱᱤᱛᱚᱜ ᱠᱚ ᱨᱚᱲ ᱮᱫᱟ ᱥᱮ ᱡᱟᱦᱟᱸ ᱞᱮᱠᱟ ᱠᱚ ᱞᱟᱹᱭ ᱮᱫᱟ ᱡᱮ ᱥᱟᱹᱨᱤ ᱫᱷᱚᱨᱚᱢ ᱨᱮᱫᱚ ᱥᱩᱫᱷᱩ ᱥᱟᱱᱛᱟᱲ ᱢᱚᱛᱚᱣᱟᱜ ᱜᱮ, ᱟᱫᱚ ᱦᱚᱸᱜᱼᱚᱱᱟ ᱤᱫᱤ ᱠᱟᱛᱮᱫ ᱪᱮᱫ ᱮᱢ ᱞᱟᱹᱭᱟ? ᱧᱮᱞ ᱢᱮ, ᱱᱩᱠᱩ ᱡᱟᱦᱟᱸᱭ ᱥᱟᱹᱨᱤ ᱫᱷᱚᱨᱚᱢ ᱠᱚ ᱞᱟᱹᱭ ᱮᱫᱟ ᱥᱮ, ᱱᱩᱠᱩ ᱫᱚ ᱢᱚᱪᱟᱛᱮ ᱢᱤᱫ ᱠᱚ ᱞᱟᱹᱭ ᱮᱫᱟ ᱟᱨ ᱠᱟᱹᱢᱤ ᱨᱮ ᱢᱤᱫ ᱠᱚ ᱠᱟᱹᱢᱤ ᱠᱟᱱᱟ᱾ ᱪᱮᱫᱟᱜ ᱥᱮ ᱥᱩᱵᱳᱫᱷ ᱦᱟᱸᱥᱫᱟ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱠᱟᱱᱟᱭ, ᱟᱫᱚ ᱱᱩᱭ ᱫᱚ ᱚᱱᱠᱟ ᱥᱩᱫᱷᱩᱭ ᱞᱟᱹᱭᱫᱟ ᱥᱟᱹᱨᱤ ᱫᱷᱚᱨᱚᱢ ᱫᱚ ᱥᱟᱱᱛᱟᱲ ᱠᱚᱣᱟᱜ ᱠᱟᱱᱟ, ᱟᱹᱫᱤᱵᱟᱹᱥᱤ ᱠᱚ ᱞᱟᱹᱜᱤᱫ ᱫᱚ ᱵᱟᱝ ᱠᱟᱱᱟ᱾ ᱟᱫᱚ ᱱᱚᱜᱼᱚᱭ ᱱᱤᱛᱚᱜ ᱩᱱᱤᱭᱟᱜ ᱠᱟᱹᱢᱤ ᱦᱚᱨᱟ ᱛᱟᱞᱟᱛᱮ ᱡᱟᱦᱟᱸ ᱧᱮᱞᱚᱜ ᱠᱟᱱᱟ, ᱢᱤᱫ ᱫᱷᱟᱣ ᱫᱚ ᱟᱹᱫᱤᱵᱟᱹᱥᱤ ᱠᱚᱭ ᱵᱤᱨᱳᱫᱮᱫ ᱠᱚᱣᱟ, ᱟᱨᱦᱚᱸ ᱢᱤᱫ ᱫᱷᱟᱣ ᱫᱚ ᱞᱟᱹᱭᱫᱟ ᱟᱹᱫᱤᱵᱟᱹᱥᱤ ᱠᱚ ᱟᱛᱮ ᱜᱮ ᱥᱟᱹᱨᱤ ᱫᱷᱚᱨᱚᱢ ᱨᱮᱱᱟᱜ ᱠᱟᱹᱢᱤ ᱠᱚᱦᱚᱸᱭ ᱯᱟᱨᱚᱢ ᱮᱫᱟ᱾ ᱟᱪᱪᱷᱟ᱾ ᱢᱟᱱᱮ ᱠᱟᱹᱢᱤ ᱠᱚᱭ ᱯᱟᱨᱚᱢ ᱮᱫᱟ, ᱟᱱᱫᱳᱞᱚᱱ ᱮᱫᱟ, ᱱᱚᱜᱼᱚ ᱱᱤᱭᱟᱹ ᱠᱟᱹᱢᱤ ᱟᱨᱠᱤ, ᱟᱱᱫᱳᱞᱚᱱ ᱠᱟᱹᱢᱤ ᱯᱟᱨᱚᱢ ᱮᱫᱟ᱾ ᱚᱱᱟ ᱞᱮᱠᱟᱛᱮ ᱧᱮᱞ ᱮᱱᱟ ᱱᱩᱠᱩ ᱢᱟᱱᱮ ᱤᱭᱩᱱᱟᱭᱴᱮᱰ ᱯᱷᱨᱟᱢ ᱡᱟᱦᱟᱸ ᱵᱮᱱᱟᱣ ᱮᱱᱟ, ᱚᱸᱰᱮ ᱢᱟ ᱚᱞ ᱤᱭᱩᱱᱟᱭᱴᱮᱰ ᱯᱷᱨᱟᱢ, ᱢᱟᱱᱮ ᱡᱚᱛᱚ ᱛᱤᱱᱟᱹᱜ 47ᱴᱤ ᱟᱹᱫᱤᱵᱟᱹᱥᱤ ᱥᱚᱝᱜᱚᱴᱷᱚᱱ ᱟᱛᱮ ᱤᱭᱩᱱᱟᱭᱴᱮᱰ ᱯᱷᱨᱟᱢ ᱵᱮᱱᱟᱣ ᱞᱮᱱᱟ᱾ ᱛᱟᱦᱞᱮ ᱚᱱᱟ ᱛᱮᱦᱚᱸ ᱩᱱᱤ ᱟᱱᱫᱳᱞᱚᱱ ᱠᱮᱫᱟ᱾ ᱛᱟᱦᱞᱮ ᱱᱚᱰᱮ ᱫᱚ ᱟᱹᱫᱤᱵᱟᱹᱥᱤ ᱠᱚᱫᱚ ᱚᱠᱟᱨᱮ ᱵᱟᱹᱱᱩᱜ ᱠᱚᱣᱟ? ᱢᱮᱱᱟᱜ ᱠᱚᱣᱟ᱾ ᱟᱨ ᱱᱚᱣᱟ ᱨᱮᱦᱚᱸ ᱧᱮᱞ ᱮᱱᱟ ᱵᱟᱝᱢᱟ ᱱᱩᱠᱩ ᱟᱹᱫᱤᱵᱟᱹᱥᱤ ᱠᱚ ᱟᱛᱮ ᱜᱮ ᱱᱚᱣᱟ ᱤᱭᱟᱹ ᱫᱚ ᱮᱱᱮᱡ ᱥᱮᱨᱮᱧ ᱠᱚ ᱯᱟᱨᱚᱢ ᱟᱹᱜᱩᱭᱮᱫᱟ᱾ ᱢᱟᱱᱮ ᱠᱳᱞᱠᱟᱛᱟ ᱠᱷᱮᱨᱣᱟᱞ ᱢᱟᱜ ᱢᱚᱬᱮ ᱨᱮᱱᱟᱜ ᱡᱟᱦᱟᱸ ᱮᱱᱮᱡ ᱥᱮᱨᱮᱧ, ᱟᱫᱚ ᱦᱚᱸᱜᱼᱚᱭ ᱱᱚᱣᱟ ᱮᱱᱮᱡ ᱥᱮᱨᱮᱧ ᱛᱟᱞᱟ ᱨᱮᱦᱚᱸ ᱩᱱᱠᱩ ᱟᱹᱫᱤᱵᱟᱹᱥᱤ ᱠᱚᱦᱚᱸ ᱠᱚ ᱮᱱᱮᱡ ᱥᱮᱨᱮᱧ, ᱥᱴᱮᱡᱽ ᱪᱮᱛᱟᱱ ᱨᱮᱠᱚ ᱮᱱᱮᱡ ᱥᱮᱨᱮᱧ ᱠᱮᱫ ᱠᱚ᱾ ᱛᱟᱦᱞᱮ ᱟᱫᱚ ᱱᱚᱣᱟ ᱫᱚ ᱥᱟᱹᱨᱤ ᱫᱷᱚᱨᱚᱢ ᱫᱚ ᱚᱠᱟᱨᱮ ᱥᱩᱫᱷᱩ ᱥᱟᱱᱛᱟᱲ ᱠᱚᱣᱟᱜ ᱫᱚ ᱦᱩᱭᱩᱜᱼᱟ? ᱛᱟᱦᱞᱮ ᱱᱚᱣᱟ ᱫᱚ ᱟᱹᱫᱤᱵᱟᱹᱥᱤ ᱠᱚᱣᱟᱜ ᱜᱮ ᱯᱨᱚᱢᱟᱱᱚᱜ ᱠᱟᱱᱟ᱾ ᱟᱪᱪᱷᱟ ᱜᱚᱢᱠᱮ, ᱱᱚᱣᱟ ᱞᱟᱦᱟ ᱧᱮᱞ ᱟᱠᱟᱱᱟ ᱡᱮ ᱯᱤ ᱢᱳᱲ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱨᱮ ᱢᱤᱫ ᱯᱟᱹᱴᱷᱩᱣᱟᱹ ᱜᱤᱫᱽᱨᱟᱹ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱨᱮ ᱵᱮᱵᱟᱹᱲᱤᱡ ᱮ ᱠᱟᱹᱢᱤ ᱞᱟᱜᱼᱟ, ᱚᱱᱟ ᱤᱫᱤ ᱠᱟᱛᱮ ᱦᱚᱸ ᱟᱵᱚ ᱥᱳᱥᱟᱞ ᱢᱤᱰᱤᱭᱟ ᱨᱮ ᱟᱹᱰᱤ ᱜᱮᱵᱚᱱ ᱧᱮᱞ ᱟᱠᱟᱫᱟ, ᱥᱮ ᱩᱱᱤ ᱡᱮᱦᱮᱞ ᱦᱚᱸ 14 ᱫᱤᱱ ᱡᱮᱦᱮᱞ ᱦᱚᱸᱭ ᱠᱷᱟᱴᱟᱣ ᱟᱠᱟᱱᱟ᱾ ᱢᱮᱱᱠᱷᱟᱱ ᱚᱱᱟᱨᱮ ᱢᱤᱫᱴᱤᱡ ᱟᱵᱚ ᱟᱹᱫᱤᱵᱟᱹᱥᱤ ᱥᱮ ᱟᱵᱚ ᱥᱟᱱᱛᱟᱲ ᱛᱤᱨᱞᱟᱹ ᱜᱮ ᱩᱨᱢᱤᱞᱟ ᱦᱮᱢᱵᱨᱚᱢ ᱦᱟᱸᱥᱫᱟ, ᱩᱱᱤ ᱦᱚᱸ ᱩᱱᱤ ᱜᱤᱫᱽᱨᱟᱹ ᱵᱟᱨᱮᱛᱮ ᱠᱚᱢᱮᱱᱴ ᱞᱟᱜᱼᱟᱭ᱾ ᱢᱮᱱᱠᱷᱟᱱ ᱩᱱᱤ ᱦᱚᱸ ᱟᱵᱚ ᱟᱹᱛᱩ ᱢᱟᱹᱡᱷᱤ ᱠᱚ ᱫᱩᱲᱩᱵ ᱠᱟᱛᱮ ᱠᱷᱚᱢᱟᱭ ᱦᱟᱛᱟᱣ ᱠᱮᱫᱟ᱾ ᱢᱮᱱᱠᱷᱟᱱ ᱦᱚᱸᱜᱼᱚᱱᱟ ᱡᱟᱦᱟᱸ ᱛᱩᱞᱟᱹᱡᱚᱠᱷᱟ, ᱱᱚᱣᱟ ᱪᱮᱫ ᱮᱢ ᱞᱟᱹᱭᱟ ᱱᱚᱣᱟ ᱤᱫᱤ ᱠᱟᱛᱮ? ᱟᱫᱚ ᱱᱩᱭ ᱢᱟ ᱚᱱᱠᱟᱱ, ᱢᱟᱱᱮ, ᱚᱱᱠᱟᱱ ᱦᱚᱲ ᱵᱟᱝ ᱠᱟᱱᱟᱭ, ᱱᱩᱭ ᱫᱚ ᱨᱮᱸᱜᱮᱡ ᱱᱟᱪᱟᱨ ᱦᱚᱲ ᱠᱟᱱᱟᱭ, ᱮᱵᱚᱝ ᱢᱟᱱᱮ ᱱᱩᱭ ᱨᱮᱱ ᱫᱚ ᱧᱮᱧᱮᱞ ᱛᱮᱱ ᱦᱚᱲ ᱚᱠᱚᱭ ᱦᱚᱸ ᱵᱟᱹᱱᱩᱜ ᱠᱚᱛᱟᱭᱟ, ᱯᱚᱭᱥᱟ ᱠᱩᱲᱤ ᱠᱟᱹᱣᱰᱤ ᱵᱟᱹᱱᱩᱜ ᱛᱟᱭᱟ, ᱫᱷᱚᱱ ᱫᱚᱣᱞᱚᱛ ᱵᱟᱹᱱᱩᱜ ᱛᱟᱭᱟ᱾ ᱴᱷᱤᱠ᱾ ᱟᱫᱚ ᱱᱩᱭ ᱫᱚ ᱥᱩᱫᱷᱩ ᱢᱟᱱᱮ ᱢᱚᱪᱟ ᱛᱮᱫᱚ ᱵᱟᱭ ᱨᱚᱲ ᱠᱟᱫᱟ, ᱥᱩᱫᱷᱩᱭ ᱠᱚᱢᱮᱱᱴ ᱞᱮᱫ᱾ ᱟᱫᱚ ᱚᱱᱟ ᱠᱚᱢᱮᱱᱴ ᱧᱮᱞ ᱠᱟᱛᱮ ᱯᱷᱳᱱ ᱛᱟᱞᱟᱛᱮ ᱵᱟᱸᱠᱩᱲᱟ ᱠᱚᱞᱮᱡᱽ ᱨᱮᱱ ᱡᱟᱦᱟᱸᱭ ᱥᱟᱱᱛᱟᱲ ᱛᱮᱠᱚ ᱮᱢᱮ ᱫᱟ, ᱵᱟᱝᱢᱟ ᱩᱱᱠᱩ ᱠᱚᱞᱮᱡᱽ ᱜᱤᱫᱽᱨᱟᱹ, ᱚᱱᱟ ᱠᱚ ᱩᱱᱤ ᱠᱚ ᱠᱩᱞᱤ ᱞᱮᱫᱮᱭᱟ᱾ ᱟᱫᱚ ᱚᱱᱟᱨᱮ ᱩᱱᱤ ᱢᱤᱫ ᱵᱟᱨ ᱠᱟᱛᱷᱟᱭ ᱪᱮᱞᱮᱧᱡᱽ ᱞᱮᱫ ᱠᱚᱣᱟ᱾ ᱟᱪᱪᱷᱟ᱾ ᱟᱨ ᱚᱱᱟ ᱥᱟᱞᱟᱜ ᱛᱮ ᱩᱱᱤ ᱥᱤᱞᱫᱟ ᱨᱮᱱ ᱦᱚᱸ ᱠᱚᱞᱮᱡᱽ ᱜᱤᱫᱽᱨᱟᱹ ᱠᱤᱪᱷᱩ ᱚᱱᱠᱟ ᱠᱚ ᱯᱷᱳᱱ ᱠᱟᱛᱮ ᱠᱚ ᱠᱩᱞᱤᱭᱮ ᱠᱟᱱ ᱛᱟᱦᱮᱸᱫ, ᱟᱫᱚ ᱚᱱᱟ ᱛᱮᱠᱚ ᱨᱚᱯᱚᱲ ᱞᱮᱱᱟ᱾ ᱟᱫᱚ ᱩᱱᱤ ᱫᱚ ᱚᱱᱟ ᱛᱟᱭ ᱪᱟᱹᱭ, ᱟᱨ ᱚᱱᱟ ᱨᱮᱱᱟᱜ ᱠᱟᱹᱭ ᱫᱚ ᱱᱚᱝᱠᱟ ᱢᱟᱹᱡᱷᱤ ᱯᱟᱨᱜᱟᱱᱟ ᱛᱮᱠᱚ ᱫᱩᱲᱩᱵ ᱠᱟᱛᱮ ᱩᱱᱤ ᱠᱚ ᱢᱟᱱᱮ ᱟᱛᱳ ᱵᱟᱦᱮᱨ ᱠᱮᱫᱮᱭᱟ᱾ ᱟᱪᱪᱷᱟ᱾ ᱛᱟᱦᱞᱮ ᱱᱩᱭᱟᱜ ᱫᱚ ᱯᱚᱭᱥᱟ, ᱫᱷᱚᱱ, ᱫᱟᱹᱣᱞᱟᱹᱛ, ᱦᱚᱲ ᱵᱟᱹᱱᱩᱜ ᱠᱚᱛᱟᱭ ᱛᱮ ᱱᱩᱭ ᱛᱟᱞᱟ ᱨᱮᱫᱚ ᱱᱚᱝᱠᱟᱱᱟᱜ ᱢᱤᱫᱴᱟᱝ ᱯᱟᱱᱤᱥᱢᱮᱱᱴ ᱦᱩᱭᱱᱟ᱾ ᱟᱨ ᱱᱩᱠᱩ ᱫᱚ ᱱᱚᱜᱼᱚᱭ ᱱᱩᱱᱟᱹᱜ ᱢᱟᱱᱮ ᱚᱞ ᱯᱟᱲᱦᱟᱣ, ᱫᱷᱚᱱ ᱫᱟᱹᱣᱞᱟᱹᱛ, ᱟᱹᱰᱤ ᱱᱟᱜᱟᱨ ᱵᱟᱡᱟᱨ ᱨᱮᱠᱚ ᱛᱟᱦᱮᱱᱟ᱾ ᱢᱟᱱᱮ ᱞᱟᱹᱭ ᱜᱟᱱᱚᱜᱼᱟ, ᱵᱷᱟᱨᱚᱛ ᱫᱤᱥᱚᱢ ᱨᱮᱱᱟᱜ ᱫᱤᱛᱤᱭᱚ ᱥᱚᱦᱚᱨ ᱞᱮᱠᱟᱛᱮ ᱱᱚᱣᱟ ᱫᱚ ᱯᱨᱚᱢᱟᱱᱚᱜᱼᱟ, ᱞᱟᱹᱭᱟᱹᱜᱚᱜᱼᱟ᱾ ᱟᱪᱪᱷᱟ᱾ ᱟᱫᱚ ᱱᱚᱜᱼᱚᱭ ᱱᱩᱱ ᱢᱟᱨᱟᱝ ᱥᱚᱦᱚᱨ ᱵᱟᱡᱟᱨ ᱨᱮ ᱟᱵᱚᱨᱮᱱ ᱜᱮ ᱱᱩᱠᱩ ᱱᱩᱱᱟᱹᱜ ᱜᱟᱹᱱᱤ ᱜᱩᱱᱤ ᱦᱚᱲᱟᱜ ᱢᱟᱜ ᱢᱚᱬᱮ ᱠᱟᱱᱛᱮ ᱱᱩᱠᱩ ᱪᱮᱛᱟᱱ ᱨᱮᱫᱚ ᱚᱱᱠᱟᱱ ᱯᱟᱱᱤᱥᱢᱮᱱᱴ ᱵᱟᱝ ᱠᱚ ᱠᱚᱨᱟᱣ ᱫᱟᱲᱮᱭᱟᱫᱟ, ᱥᱩᱫᱷᱩ ᱤᱠᱟᱹ ᱦᱟᱛᱟᱣ ᱨᱮᱱᱟᱜ ᱠᱟᱛᱷᱟ ᱠᱚ ᱨᱚᱲ ᱠᱟᱱᱟ᱾ ᱴᱷᱤᱠ᱾ ᱟᱪᱪᱷᱟ ᱜᱚᱝᱠᱮ, ᱱᱚᱰᱮ ᱟᱨ ᱢᱤᱫᱴᱤᱡ ᱧᱮᱞᱚᱜ ᱠᱟᱱᱟ, ᱥᱟᱹᱨᱤ ᱫᱷᱚᱨᱚᱢ ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ ᱜᱩᱨᱩ ᱜᱚᱝᱠᱮ ᱠᱩᱢᱵᱽᱲᱩ ᱢᱮᱱᱛᱮ ᱢᱮᱛᱟ ᱫᱮᱭᱟ᱾ ᱟᱨ ᱵᱤᱫᱩ ᱪᱟᱸᱫᱟᱱ ᱵᱚᱸᱜᱟ ᱵᱩᱨᱩ ᱦᱚᱸ ᱱᱚᱝᱠᱟᱭ ᱢᱮᱱ ᱠᱮᱫᱟ ᱡᱮ ᱩᱱᱠᱤᱱ ᱫᱩᱧ ᱨᱟᱪᱟᱥᱮᱡ ᱟᱹᱠᱤᱱᱟ᱾ ᱱᱚᱣᱟ ᱚᱠᱟ ᱢᱮᱫ ᱛᱮᱢ ᱧᱮᱞ ᱮᱫᱟ? ᱱᱚᱣᱟ ᱫᱚ ᱟᱹᱰᱤ ᱵᱟᱹᱲᱤᱡ ᱠᱟᱱᱟ, ᱢᱟᱱᱮ ᱥᱟᱱᱛᱟᱲ ᱥᱚᱢᱟᱡᱽ ᱪᱮᱛᱟᱱ ᱨᱮ ᱟᱹᱰᱤ ᱵᱟᱹᱲᱤᱡ ᱱᱤᱨᱜᱷᱤᱱ ᱠᱟᱹᱢᱤ ᱠᱟᱱᱟ᱾ ᱪᱮᱫᱟᱜ ᱥᱮ ᱥᱟᱹᱨᱤ ᱫᱷᱚᱨᱚᱢ ᱦᱚᱲ ᱜᱮᱠᱚ ᱞᱟᱹᱭᱫᱟ ᱵᱟᱝᱢᱟ ᱱᱩᱭ ᱫᱚ ᱟᱵᱚᱨᱮᱱ ᱫᱤᱥᱚᱢ ᱫᱷᱟᱹᱨᱛᱤ ᱨᱮᱱ ᱦᱚᱲ ᱠᱚ ᱪᱷᱟᱹᱴᱭᱟᱹᱨ ᱟᱠᱟᱫᱮᱭᱟ ᱯᱟᱹᱨᱥᱤ ᱥᱤᱧ ᱪᱟᱸᱫᱳ ᱢᱮᱱᱛᱮ᱾ ᱟᱪᱪᱷᱟ᱾ ᱢᱟᱱᱮ ᱪᱟᱸᱫᱳ ᱢᱟᱱᱮ ᱵᱚᱸᱜᱟ ᱠᱟᱱᱟ᱾ ᱴᱷᱤᱠ᱾ ᱟᱨ ᱟᱵᱚᱣᱟᱜ ᱜᱷᱟᱨᱚᱸᱡᱽ ᱞᱮᱠᱟ ᱛᱮᱫᱚ ᱦᱟᱯᱲᱟᱢ ᱠᱟᱱᱟ᱾ ᱴᱷᱤᱠ᱾ ᱛᱟᱦᱚᱞᱮ ᱱᱩᱭ ᱱᱚᱰᱮ ᱱᱩᱱᱟᱹᱜ ᱱᱚᱝᱠᱟᱱ ᱠᱟᱛᱷᱟᱭ ᱞᱟᱹᱭ ᱠᱮᱫᱟ ᱡᱮ ᱜᱩᱨᱩ ᱜᱚᱢᱠᱮ ᱫᱚᱭ ᱠᱩᱢᱵᱽᱲᱩ ᱜᱮᱭᱟ, ᱠᱩᱢᱵᱽᱲᱩ ᱠᱟᱛᱮ ᱯᱟᱹᱨᱥᱤ ᱚᱞᱪᱤᱠᱤᱭ ᱵᱮᱱᱟᱣ ᱟᱠᱟᱫᱟ᱾ ᱟᱨ ᱱᱚᱣᱟ ᱫᱚ ᱟᱹᱰᱤ ᱢᱟᱨᱟᱝ ᱚᱯᱚᱢᱟᱱᱡᱚᱱᱚᱠ ᱠᱟᱛᱷᱟ ᱠᱟᱱᱟ᱾ ᱟᱫᱚ ᱱᱚᱜᱼᱚᱭ ᱱᱩᱭ ᱫᱚ ᱩᱱᱠᱩ ᱥᱟᱹᱨᱤ ᱫᱷᱚᱨᱚᱢ ᱠᱚ ᱞᱟᱹᱭᱚᱜ ᱠᱟᱱᱛᱮ, ᱴᱷᱤᱠ᱾ ᱟᱫᱚ ᱩᱱᱤ ᱫᱚ ᱫᱤᱥᱚᱢ ᱫᱟᱬᱟᱱ ᱥᱟᱹᱨᱤ ᱫᱷᱚᱨᱚᱢ ᱟᱹᱰᱤᱭᱟᱹ ᱠᱟᱱᱟᱭ, ᱥᱟᱹᱨᱤ ᱫᱷᱚᱨᱚᱢ ᱦᱳᱲᱳ ᱡᱟᱞᱮ ᱵᱟᱧᱪᱟᱣᱤᱡ ᱠᱟᱱᱟᱭ᱾ ᱟᱫᱚ ᱚᱱᱟ ᱦᱚᱛᱮᱡ ᱛᱮ ᱱᱩᱠᱩ ᱠᱚᱞᱮᱡᱽ ᱜᱤᱫᱽᱨᱟᱹ ᱦᱚᱸᱠᱚ ᱚᱠᱟᱭᱮᱱ ᱪᱚᱝ, ᱟᱨ ᱡᱟᱦᱟᱸᱭ ᱠᱚ ᱮᱢᱮᱭᱮᱫᱟ ᱥᱟᱱᱛᱟᱲ ᱠᱚ, ᱩᱱᱠᱩ ᱦᱚᱸᱠᱚ ᱚᱠᱟᱭᱮᱱ ᱪᱚᱝ᱾ ᱚᱠᱟᱭᱮᱱ ᱪᱚ ᱵᱚᱞᱛᱮ ᱱᱚᱣᱟ ᱠᱟᱱᱟ, ᱩᱱᱠᱩ ᱫᱚ ᱵᱚᱛᱚᱨ ᱛᱮ ᱵᱟᱝ ᱠᱚ ᱞᱟᱹᱭ ᱵᱟᱲᱟᱭᱟ᱾ ᱟᱨ ᱱᱚᱜᱼᱚᱭ ᱵᱤᱫᱩ ᱪᱟᱸᱫᱟᱱ ᱠᱟᱛᱷᱟ, ᱥᱩᱵᱳᱫᱷ ᱦᱟᱸᱥᱫᱟ ᱠᱟᱛᱷᱟ ᱞᱮᱠᱟᱛᱮ ᱜᱩᱨᱩ ᱜᱚᱢᱠᱮ 1967 ᱥᱟᱞ ᱨᱮ ᱟᱥᱮᱠᱟ ᱱᱚᱰᱮ ᱨᱮᱡᱤᱥᱴᱨᱮᱥᱚᱱ ᱠᱮᱫᱟ᱾ ᱟᱪᱪᱷᱟ᱾ ᱟᱨ ᱨᱮᱡᱤᱥᱴᱨᱮᱥᱚᱱ ᱛᱟᱭᱚᱢ ᱟᱵᱚ ᱚᱞ ᱤᱛᱩᱱ ᱟᱥᱲᱟ ᱵᱤᱵᱷᱤᱱᱱᱚ ᱡᱟᱭᱜᱟ ᱨᱮ ᱪᱟᱞᱟᱜ ᱠᱟᱱᱟ᱾ ᱛᱚ 67 ᱥᱟᱞ ᱨᱮ ᱡᱩᱫᱤ ᱨᱮᱡᱤᱥᱴᱨᱮᱥᱚᱱ ᱠᱮᱫᱟ, ᱚᱱᱟ ᱞᱮᱠᱟᱛᱮ ᱟᱹᱰᱤ ᱡᱟᱭᱜᱟ ᱨᱮ ᱤᱛᱩᱱ ᱟᱥᱲᱟ ᱮᱦᱚᱵ ᱠᱟᱱᱟ, ᱚᱞ ᱯᱟᱲᱦᱟᱣ ᱪᱟᱞᱟᱣ ᱠᱟᱱᱟ, ᱱᱩᱱᱟᱹᱜ ᱫᱤᱱ ᱮᱠᱷᱚᱱᱳ ᱪᱟᱞᱟᱣ ᱦᱤᱡᱩᱜ ᱠᱟᱱ ᱜᱮᱭᱟ᱾ ᱟᱫᱚ ᱱᱚᱜᱼᱚᱭ ᱵᱤᱫᱩ ᱪᱟᱸᱫᱟᱱ ᱮ ᱞᱟᱹᱭ ᱠᱚᱢᱮᱱᱴ ᱠᱟᱫᱟ ᱩᱱᱤ ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ, ᱞᱟᱹᱭᱫᱟᱭ, "ᱵᱤᱫᱩ ᱪᱟᱸᱫᱟᱱ ᱫᱚᱧ ᱪᱚᱨᱚᱡ ᱪᱚᱨᱚᱡ ᱤᱧ ᱡᱩᱨᱤᱭᱟ ᱟᱠᱤᱱᱟ᱾" ᱱᱚᱣᱟ ᱢᱟ ᱛᱤᱱ ᱢᱟᱨᱟᱝ, ᱢᱟᱱᱮ, ᱵᱟᱹᱲᱤᱡ ᱠᱟᱛᱷᱟ ᱠᱟᱱᱟ᱾ ᱴᱷᱤᱠ᱾ ᱪᱮᱫᱟᱜ ᱥᱮ ᱱᱚᱜᱼᱚᱭ ᱱᱚᱰᱮ ᱠᱚ ᱱᱩᱭ, ᱱᱚᱜᱼᱚᱭ ᱡᱚᱦᱟᱨ ᱡᱚᱦᱟᱨ ᱵᱤᱫᱩ ᱪᱟᱸᱫᱟᱱ ᱤᱛᱩᱱ ᱟᱥᱲᱟ ᱮᱦᱚᱵ, ᱡᱮᱢᱚᱱ ᱵᱟᱝᱞᱟ ᱥᱠᱩᱞ ᱨᱮ ᱵᱟᱝᱞᱟ ᱛᱮ ᱟᱵᱚ ᱡᱚᱠᱷᱚᱱ ᱠᱚ ᱯᱟᱲᱦᱟᱣᱮᱫ ᱠᱚᱣᱟ ᱥᱠᱩᱞ ᱨᱮ, ᱛᱚᱠᱷᱚᱱ ᱩᱱᱠᱩ ᱠᱚ ᱯᱨᱟᱨᱛᱷᱚᱱᱟᱭᱟ᱾ ᱚᱱᱠᱟᱜᱮ ᱟᱵᱚᱣᱟᱜ ᱱᱚᱣᱟ, ᱢᱟᱱᱮ, ᱤᱛᱩᱱ ᱟᱥᱲᱟ ᱨᱮ ᱟᱵᱚᱣᱟᱜ ᱦᱚᱸ ᱱᱚᱣᱟ ᱡᱮ ᱡᱚᱦᱟᱨ ᱡᱚᱦᱟᱨ ᱵᱤᱫᱩ ᱪᱟᱸᱫᱟᱱ ᱚᱞ ᱵᱤᱨᱫᱟᱹ ᱪᱟᱪᱟᱞ ᱠᱤᱱ, ᱜᱩᱨᱩ ᱵᱤᱨᱫᱟᱹ ᱜᱮᱭᱟᱱ ᱪᱟᱪᱟᱞ ᱠᱤᱱ᱾ ᱛᱟᱦᱞᱮ ᱯᱨᱚᱛᱮᱠ ᱫᱤᱱᱟᱹᱢ ᱜᱮ ᱱᱩᱱᱟᱹᱜ ᱫᱤᱱ ᱠᱚ ᱮᱠᱷᱚᱱᱳ ᱠᱚ ᱞᱟᱹᱭ ᱟᱹᱜᱩᱭᱮᱫᱟ᱾ ᱛᱟᱦᱞᱮ ᱱᱚᱜᱼᱚ ᱱᱤᱭᱟᱹ ᱡᱤᱱᱤᱥ ᱱᱩᱠᱩ ᱯᱟᱹᱴᱷᱩᱣᱟᱹ ᱠᱚ ᱱᱩᱭ ᱵᱤᱨᱩᱫᱽ ᱨᱮ ᱱᱤᱛᱚᱜ ᱫᱷᱟᱹᱨᱤᱡ ᱛᱮ ᱚᱠᱚᱭ ᱥᱟᱱᱛᱟᱲ ᱥᱚᱝᱜᱚᱴᱷᱚᱱ ᱦᱚᱸ ᱵᱟᱠᱚ ᱨᱚᱲ ᱞᱮᱫᱟ᱾ ᱪᱮᱫᱟᱜ? ᱱᱩᱭ ᱫᱚ ᱚᱱᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮ ᱢᱮᱱᱟᱭ ᱛᱮ, ᱱᱩᱠᱩ ᱫᱚ ᱚᱱᱟ ᱯᱷᱟᱭᱴᱟᱨ ᱜᱨᱩᱯ ᱛᱟᱞᱟᱛᱮ ᱦᱟᱹᱱᱤ ᱱᱟᱹᱭ ᱯᱷᱳᱱ ᱠᱟᱛᱮ ᱠᱚ ᱫᱷᱩᱢᱠᱤ ᱦᱩᱢᱠᱤ ᱟᱠᱚᱣᱟ, ᱚᱱᱟ ᱵᱚᱛᱚᱨ ᱛᱮ ᱵᱟᱠᱚ ᱞᱟᱹᱭ᱾ ᱫᱤᱥᱚᱢ ᱨᱮ ᱫᱷᱟᱹᱨᱛᱤ ᱨᱮᱱ ᱦᱚᱲ ᱱᱚᱣᱟ ᱱᱮᱦᱚᱨ ᱥᱮᱨᱮᱧ ᱠᱚ ᱥᱮᱨᱮᱧ ᱮᱫᱟ᱾ ᱛᱟᱦᱞᱮ ᱱᱩᱠᱩ ᱫᱚᱠᱚ ᱚᱠᱟ ᱢᱮᱫ ᱫᱚ ᱠᱟᱬᱟᱭᱮᱱ ᱛᱟᱠᱚᱣᱟ, ᱞᱩᱛᱩᱨ ᱛᱮ ᱵᱟᱠᱚ ᱟᱸᱡᱚᱢ ᱮᱫᱟ ᱡᱮ ᱱᱩᱭ ᱱᱚᱝᱠᱟᱭ ᱨᱚᱲ ᱠᱮᱫᱟ? ᱟᱨ ᱩᱱᱤ ᱵᱤᱨᱩᱫᱽ ᱨᱮ ᱱᱤᱛᱚᱜ ᱚᱱᱟ ᱦᱚᱲ ᱟᱲᱟᱝ ᱡᱮᱱᱛᱮᱡ ᱠᱚ ᱩᱰᱩᱝ ᱮᱫᱟ, ᱩᱱᱠᱩ ᱯᱷᱟᱭᱴᱟᱨ ᱜᱨᱩᱯ ᱜᱮ᱾ ᱴᱷᱤᱠ᱾ ᱛᱟᱦᱞᱮ ᱱᱩᱠᱩ ᱡᱟᱦᱟᱸᱭ ᱥᱟᱹᱨᱤ ᱫᱷᱚᱨᱚᱢ ᱠᱚ ᱞᱟᱹᱭᱫᱟ, ᱱᱩᱠᱩ ᱫᱚ ᱟᱨᱦᱚᱸ 100 ᱵᱚᱪᱷᱚᱨ ᱥᱟᱱᱛᱟᱲ ᱠᱚ ᱛᱟᱭᱚᱢ ᱠᱚ ᱨᱮᱱᱟᱜ ᱪᱚᱠᱨᱟᱱᱛᱚ ᱠᱚ ᱱᱚᱣᱟ ᱫᱚᱠᱚ ᱠᱚᱨᱟᱣ ᱮᱫᱟ᱾ ᱱᱚᱰᱮ ᱢᱚᱦᱟᱫᱮᱵ ᱢᱟᱱᱰᱤ ᱜᱮᱭ ᱞᱟᱹᱭ ᱠᱮᱫᱟ, ᱩᱲᱤᱥᱥᱟ ᱦᱚᱲ ᱟᱯᱮ ᱚᱞᱪᱤᱠᱤ ᱫᱚ ᱤᱫᱤ ᱠᱟᱛᱮ ᱟᱞᱮ ᱫᱚ ᱵᱟᱞᱮ ᱦᱟᱛᱟᱣ ᱛᱟᱯᱮᱭᱟ᱾ ᱛᱟᱦᱞᱮ ᱯᱩᱨᱟᱹ ᱠᱚ ᱵᱤᱨᱳᱫᱷ ᱮᱫᱟ᱾ ᱠᱤᱱᱛᱩ ᱱᱚᱣᱟ ᱫᱚ ᱫᱷᱟᱹᱨᱛᱤ ᱨᱮᱱ ᱦᱚᱲ ᱢᱮᱫ ᱦᱚᱸ ᱵᱟᱹᱱᱩᱜ ᱛᱟᱠᱚᱣᱟ, ᱞᱩᱛᱩᱨ ᱦᱚᱸ ᱵᱟᱹᱱᱩᱜ ᱛᱟᱠᱚᱣᱟ, ᱱᱚᱣᱟ ᱫᱚ ᱵᱟᱠᱚ ᱞᱟᱹᱭᱮᱫ ᱫᱚ ᱱᱚᱣᱟ ᱵᱤᱨᱩᱫᱽ ᱨᱮ᱾ ᱟᱪᱪᱷᱟ ᱜᱚᱝᱠᱮ, ᱱᱚᱰᱮ ᱱᱚᱣᱟ ᱠᱟᱛᱷᱟᱧ ᱞᱟᱹᱭᱫᱟ ᱡᱮ ᱜᱩᱨᱩ ᱜᱚᱝᱠᱮ ᱡᱟᱦᱟᱸ ᱠᱩᱢᱵᱽᱲᱩ ᱚᱯᱚᱵᱟᱫ ᱟᱨ ᱵᱤᱫᱩ ᱪᱟᱸᱫᱟᱱ ᱨᱟᱪᱟᱥᱮᱡ ᱟᱨ ᱱᱩᱠᱩ ᱡᱟᱦᱟᱸ ᱠᱚ ᱞᱮᱵᱮᱫ ᱞᱚᱴᱚᱢ ᱠᱚᱜ ᱠᱚᱣᱟ, ᱢᱟᱱᱮ ᱦᱚᱸᱜᱼᱚᱱᱟ ᱡᱩᱫᱤ ᱟᱢ ᱢᱤᱫᱴᱷᱮᱡ ᱫᱚᱦᱚ ᱠᱟᱛᱮ ᱡᱩᱫᱤ ᱟᱢᱮᱢ ᱵᱤᱪᱟᱹᱨᱟ, ᱟᱨ ᱢᱮᱱᱠᱷᱟᱱ ᱧᱮᱞ ᱢᱮ, ᱱᱤᱛᱚᱜ ᱛᱤᱨᱞᱟᱹ ᱠᱚ ᱥᱮ ᱟᱵᱚ ᱱᱩᱭ ᱯᱨᱚᱢᱤᱞᱟ ᱦᱮᱢᱵᱨᱚᱢ ᱦᱟᱸᱥᱫᱟ, ᱱᱩᱭ ᱯᱤᱪᱷᱚᱱ ᱨᱮᱫᱚ ᱟᱵᱚ ᱥᱳᱥᱟᱞ ᱢᱤᱰᱤᱭᱟ ᱨᱮ ᱨᱳᱥᱴᱟᱨ ᱦᱚᱸ ᱟᱹᱰᱤ ᱠᱚ ᱨᱳᱥᱴ ᱟᱠᱟᱫ ᱠᱚᱣᱟ, ᱟᱹᱰᱤ ᱨᱚᱠᱚᱢ ᱦᱚᱲ ᱜᱮᱠᱚ ᱢᱮᱱ ᱟᱠᱟᱫᱟ᱾ ᱢᱮᱱᱠᱷᱟᱱ ᱢᱚᱦᱟᱫᱮᱵ ᱢᱟᱱᱰᱤ ᱫᱤᱥᱚᱢ ᱫᱟᱬᱟᱱ ᱟᱹᱰᱤᱭᱟᱹ ᱪᱮᱛᱟᱱ ᱫᱚ ᱚᱠᱚᱭ ᱦᱚᱸ ᱱᱚᱝᱠᱟ ᱵᱟᱠᱚ ᱢᱮᱱ ᱟᱠᱟᱫᱟ᱾ ᱱᱚᱣᱟ ᱨᱮᱱᱟᱜ ᱠᱟᱨᱚᱱ ᱫᱚ ᱪᱮᱫ? ᱦᱮᱸ, ᱠᱟᱨᱚᱱ ᱫᱚ ᱱᱚᱰᱮ ᱫᱚ ᱡᱟᱦᱟᱸ ᱧᱮᱞᱚᱜᱚᱜ ᱠᱟᱱᱟ, ᱟᱫᱚ ᱱᱚᱰᱮ ᱦᱚᱸ ᱱᱩᱠᱩ ᱠᱚ ᱡᱟᱦᱟᱸ ᱩᱱᱠᱩ ᱵᱤᱪᱟᱹᱨᱤᱭᱟᱹ, ᱠᱳᱞᱠᱟᱛᱟ ᱠᱷᱮᱨᱣᱟᱞ ᱢᱟᱜ ᱢᱚᱬᱮ ᱨᱮ ᱡᱟᱦᱟᱸᱭ ᱠᱚ ᱮᱱᱮᱡ ᱞᱮᱫᱟ, ᱩᱱᱠᱩᱣᱟᱜ ᱵᱤᱪᱟᱹᱨ ᱡᱟᱦᱟᱸᱭ ᱠᱚ ᱫᱩᱠᱟᱹᱱᱟ, ᱩᱱᱠᱩ ᱦᱚᱸ ᱩᱱᱠᱩ ᱡᱟᱦᱟᱸᱭ ᱨᱳᱥᱴᱟᱨ ᱪᱮᱱᱮᱞ ᱠᱚ, ᱩᱱᱠᱩ ᱴᱷᱮᱡ ᱠᱚ ᱱᱮᱦᱚᱨ ᱮᱱᱟ ᱡᱮ ᱟᱵᱚ ᱱᱩᱠᱩ ᱯᱩᱱᱭᱟ ᱠᱩᱲᱤ ᱦᱚᱯᱚᱱ ᱵᱚᱱ ᱚᱯᱚᱢᱟᱱᱮᱫ ᱠᱚᱣᱟ, ᱢᱟᱱᱮ ᱫᱷᱟᱹᱨᱛᱤ ᱨᱮᱱ ᱠᱩᱲᱤ ᱦᱚᱯᱚᱱ ᱵᱚᱱ ᱚᱯᱚᱢᱟᱱᱮᱫ ᱠᱚᱣᱟ᱾ ᱱᱚᱝᱠᱟ ᱠᱚ ᱩᱱᱠᱩ ᱦᱚᱸᱠᱚ ᱱᱮᱦᱚᱨ ᱠᱮᱫ ᱠᱚᱣᱟ ᱡᱮ ᱟᱞᱚᱯᱮ ᱚᱯᱚᱢᱟᱱ ᱠᱚᱣᱟ, ᱱᱩᱠᱩ ᱯᱩᱱᱭᱟ ᱯᱮ ᱚᱯᱚᱢᱟᱱᱮᱫ ᱠᱚᱣᱟ, ᱢᱟᱱᱮ ᱟᱵᱚ ᱫᱷᱟᱹᱨᱛᱤ ᱨᱮᱱ ᱠᱩᱲᱤ ᱦᱚᱯᱚᱱ ᱵᱚᱱ ᱚᱯᱚᱢᱟᱱᱮᱫ ᱠᱚᱣᱟ᱾ ᱴᱷᱤᱠ᱾ ᱟᱫᱚ ᱱᱚᱜᱼᱚ ᱱᱩᱠᱩᱣᱟᱜ ᱫᱚ ᱦᱚᱸᱜᱼᱚ ᱱᱚᱝᱠᱟᱱ ᱵᱤᱪᱟᱹᱨ ᱛᱟᱠᱚ, ᱦᱚᱸᱜᱼᱚ ᱱᱚᱝᱠᱟ᱾ ᱟᱫᱚ ᱩᱱᱤ, ᱩᱱᱠᱩ ᱠᱩᱲᱤ ᱦᱚᱯᱚᱱ ᱠᱷᱚᱱ ᱦᱚᱸ ᱜᱩᱨᱩ ᱜᱚᱢᱠᱮ ᱫᱚ ᱩᱱᱤ ᱴᱷᱮᱡ ᱫᱚ ᱟᱹᱰᱤ ᱱᱤᱢᱱᱚ ᱢᱟᱱ ᱜᱮᱭᱟᱭ᱾ ᱚᱱᱟ ᱦᱚᱛᱮᱡ ᱛᱮ ᱩᱱᱠᱩ ᱯᱩᱱᱭᱟ ᱠᱩᱲᱤ ᱦᱚᱯᱚᱱ ᱚᱯᱚᱢᱟᱱ ᱡᱚᱱᱚᱠ ᱵᱷᱤᱰᱤᱭᱳ ᱵᱮᱱᱟᱣ ᱥᱮ ᱠᱚᱢᱮᱱᱴ ᱠᱚ ᱚᱞ ᱵᱟᱲᱟ ᱩᱱᱠᱩ ᱴᱷᱮᱡ ᱫᱚ ᱟᱹᱰᱤ ᱵᱟᱹᱲᱤᱡ ᱜᱮᱭᱟ᱾ ᱚᱱᱟ ᱠᱷᱟᱹᱛᱤᱨ ᱛᱮ ᱫᱤᱥᱚᱢ ᱦᱚᱲ, ᱫᱤᱥᱚᱢ ᱨᱮᱱ ᱫᱷᱟᱹᱨᱛᱤ ᱨᱮᱱ ᱠᱩᱲᱤ ᱦᱚᱯᱚᱱ ᱠᱚ ᱚᱯᱚᱢᱟᱱᱚᱜ ᱠᱟᱱᱟ᱾ ᱟᱨ ᱜᱩᱨᱩ ᱜᱚᱢᱠᱮ ᱡᱮ ᱱᱚᱰᱮ ᱩᱱᱤ ᱪᱮᱛᱟᱱ ᱨᱮᱠᱚ ᱮᱱᱮᱡ ᱠᱮᱫᱟ, ᱱᱩᱠᱩ ᱫᱚ ᱚᱱᱟ ᱠᱟᱛᱷᱟ ᱫᱚ ᱵᱟᱝ ᱠᱚ, ᱢᱟᱱᱮ ᱩᱱᱠᱩ ᱠᱷᱚᱱ, ᱜᱩᱨᱩ ᱜᱚᱢᱠᱮ ᱠᱷᱚᱱ ᱩᱱᱠᱩ ᱯᱩᱱᱭᱟ ᱠᱩᱲᱤ ᱦᱚᱯᱚᱱ ᱜᱮ ᱢᱟᱱ ᱥᱚᱢᱢᱟᱱ ᱛᱮ ᱟᱹᱰᱤ ᱠᱚ ᱵᱟᱹᱲᱛᱤᱭᱟ, ᱱᱚᱣᱟ ᱜᱮ ᱯᱨᱚᱢᱟᱱ ᱮᱱᱟ ᱩᱱᱠᱩᱣᱟᱜ ᱵᱤᱪᱟᱹᱨ ᱛᱟᱞᱟᱛᱮ᱾ ᱴᱷᱤᱠ᱾ ᱛᱟᱦᱞᱮ ᱥᱩᱨᱢᱤᱞᱟ ᱡᱚᱠᱷᱚᱱ ᱠᱚ ᱨᱳᱥᱴ ᱠᱮᱫᱮᱭᱟ, ᱩᱱ ᱫᱚ ᱱᱚᱝᱠᱟᱱ ᱵᱤᱪᱟᱹᱨ ᱫᱚ ᱚᱠᱟᱨᱮ ᱛᱟᱦᱮᱸ ᱞᱮᱱᱟ ᱡᱮ ᱠᱩᱲᱤ ᱦᱚᱯᱚᱱ ᱫᱚ ᱵᱟᱵᱚᱱ ᱚᱯᱚᱢᱟᱱ ᱠᱚᱣᱟ, ᱫᱷᱟᱹᱨᱛᱤ ᱨᱮᱱ ᱠᱩᱲᱤ ᱦᱚᱯᱚᱱ ᱠᱚ ᱚᱯᱚᱢᱟᱱᱚᱜ? ᱴᱷᱤᱠ᱾ ᱛᱟᱦᱞᱮ ᱱᱚᱣᱟ ᱫᱚ ᱵᱟᱨᱭᱟ ᱵᱤᱪᱟᱹᱨ ᱵᱟᱨ ᱨᱚᱠᱚᱢ ᱦᱩᱭᱩᱜ ᱠᱟᱱᱟ᱾ ᱪᱮᱫᱟᱜ? ᱢᱟᱱᱮ ᱥᱩᱨᱢᱤᱞᱟ ᱫᱚ ᱥᱟᱹᱨᱤ ᱫᱷᱚᱨᱚᱢ ᱦᱚᱲᱮ ᱵᱟᱝ ᱠᱟᱱᱛᱮ, ᱟᱨ ᱱᱩᱠᱩ ᱫᱚ ᱥᱟᱹᱨᱤ ᱫᱷᱚᱨᱚᱢ ᱦᱚᱲ ᱠᱟᱱ ᱦᱚᱛᱮᱡ ᱛᱮᱠᱚ ᱱᱚᱝᱠᱟ ᱵᱤᱪᱟᱹᱨ ᱦᱩᱭᱩᱜ ᱠᱟᱱᱟ᱾ ᱴᱷᱤᱠ ᱚᱱᱠᱟ ᱜᱮ ᱢᱚᱦᱟᱫᱮᱵ ᱢᱟᱱᱰᱤ ᱦᱚᱸ ᱥᱟᱹᱨᱤ ᱫᱷᱚᱨᱚᱢ ᱜᱨᱩᱯ ᱨᱮᱱ ᱠᱟᱱᱛᱮ, ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱢᱚᱦᱟᱫᱮᱵ ᱢᱟᱱᱰᱤ, ᱫᱤᱥᱚᱢ ᱫᱟᱬᱟᱱ ᱟᱹᱲᱭᱟᱹ ᱴᱨᱟᱠ ᱰᱨᱟᱭᱵᱷᱟᱨ᱾ ᱚᱱᱟ ᱦᱚᱛᱮᱡ ᱛᱮ ᱩᱱᱤ ᱫᱚ ᱚᱱᱠᱟᱱ ᱯᱟᱱᱤᱥᱢᱮᱱᱴ ᱥᱮ ᱚᱱᱠᱟᱱ ᱵᱤᱪᱟᱹᱨ ᱚᱠᱚᱭ ᱦᱚᱸ ᱵᱟᱝ ᱠᱚ ᱥᱟᱢᱟᱝ ᱞᱮᱫᱟ, ᱚᱱᱠᱟᱱ ᱵᱤᱨᱳᱫᱷ ᱠᱟᱛᱷᱟ ᱵᱟᱠᱚ ᱨᱚᱲ ᱞᱮᱫᱟ᱾ ᱱᱚᱰᱮ ᱫᱚ ᱚᱞ ᱯᱟᱲᱦᱟᱣ ᱦᱚᱲ ᱦᱚᱸ ᱵᱟᱹᱱᱩᱜ ᱠᱚᱣᱟ ᱟᱨ ᱠᱟᱬᱟ ᱦᱚᱲ ᱦᱚᱸ ᱵᱟᱹᱱᱩᱜ ᱠᱚᱣᱟ, ᱠᱳᱱᱳ ᱥᱚᱝᱜᱚᱴᱷᱚᱱ ᱦᱚᱲ ᱦᱚᱸ ᱱᱚᱣᱟ ᱯᱨᱚᱛᱤᱵᱟᱫ ᱨᱮᱱ ᱵᱟᱹᱱᱩᱜ ᱠᱚᱣᱟ᱾ ᱱᱩᱱ ᱢᱟᱨᱟᱝ ᱠᱟᱛᱷᱟᱭ ᱞᱟᱹᱭ ᱠᱮᱫᱟ ᱡᱮ ᱜᱩᱨᱩ ᱜᱚᱢᱠᱮ ᱫᱚ ᱠᱩᱢᱵᱽᱲᱩ ᱠᱟᱛᱮ ᱪᱤᱠᱤᱭ ᱵᱮᱱᱟᱣ ᱠᱟᱫᱟ᱾ ᱟᱪᱪᱷᱟ ᱜᱚᱢᱠᱮ, ᱱᱚᱰᱮ ᱠᱟᱹᱴᱤᱡ ᱟᱫᱚᱧ ᱠᱩᱞᱤᱭᱮᱫ ᱢᱮᱭᱟ ᱡᱮ ᱦᱚᱸᱜᱼᱚᱭ ᱡᱟᱦᱟᱸ ᱥᱩᱵᱳᱫᱷ ᱦᱟᱸᱥᱫᱟ, ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱥᱩᱛᱨᱮᱛ ᱠᱟᱱᱟᱭ, ᱢᱮᱱᱠᱷᱟᱱ ᱜᱩᱨᱩ ᱜᱚᱢᱠᱮᱭᱟᱜ ᱡᱟᱦᱟᱸ ᱮᱱᱮᱢ, ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱡᱟᱦᱟᱸ ᱠᱟᱹᱢᱤ ᱦᱚᱨᱟ, ᱡᱟᱦᱟᱸ ᱩᱭᱦᱟᱹᱨ, ᱱᱤᱛᱚᱜ ᱠᱤ ᱡᱚᱛᱷᱟᱛ ᱮ ᱢᱟᱱᱟᱣ ᱮᱫᱟ ᱱᱩᱭ ᱥᱩᱵᱳᱫᱷ ᱦᱟᱸᱥᱫᱟ? ᱪᱮᱫ ᱮᱢ ᱞᱟᱹᱭᱟ? ᱟᱨᱮ, ᱩᱱᱤ ᱫᱚ ᱧᱩᱛᱩᱢ ᱦᱟᱛᱟᱣ ᱞᱟᱹᱜᱤᱫ ᱚᱸᱰᱮ ᱚᱱᱟ ᱥᱚᱝᱜᱚᱴᱷᱚᱱ ᱨᱮᱫᱚ ᱢᱮᱱᱟᱭᱟ᱾ ᱟᱪᱪᱷᱟ᱾ ᱠᱤᱱᱛᱩ ᱯᱩᱨᱟᱹᱴᱟ ᱧᱮᱞᱚᱜ ᱠᱟᱱᱟ ᱛᱚ ᱜᱩᱨᱩ ᱜᱚᱢᱠᱮ ᱵᱤᱨᱳᱫᱷ ᱨᱮᱜᱮᱭ ᱠᱟᱹᱢᱤ ᱠᱟᱱᱟ, ᱜᱩᱨᱩ ᱜᱚᱢᱠᱮ ᱵᱤᱨᱳᱫᱷ ᱨᱮᱜᱮᱭ ᱨᱚᱲ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ ᱜᱚᱢᱠᱮ, ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱥᱮᱴᱮᱨ ᱠᱟᱛᱮ ᱟᱹᱰᱤ ᱫᱟᱢᱟᱱ ᱠᱟᱛᱷᱟᱢ ᱞᱟᱹᱭ ᱟᱸᱡᱚᱢᱟᱫ ᱵᱚᱱᱟ᱾ ᱱᱚᱣᱟ ᱞᱟᱹᱜᱤᱫ ᱫᱚ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱟᱨ ᱢᱟ ᱮᱱᱠᱷᱟᱱ ᱫᱚᱥᱟᱨ ᱠᱟᱨᱛᱮ ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾